ᱠᱚᱭᱮᱠ ᱫᱤᱱ ᱞᱟᱦᱟᱨᱮ ᱢᱤᱫᱴᱮᱱ ᱡᱟᱛᱨᱟ ᱴᱤᱢᱟᱜ ᱨᱤᱯᱳᱨᱴ ᱥᱚᱝᱜᱨᱚᱦᱚ ᱞᱟᱹᱜᱤᱫ ᱮ ᱪᱟᱞᱟᱣ ᱞᱮᱱ ᱛᱟᱵᱚᱱᱟ ᱱᱩᱭ ᱦᱟᱸᱜ ᱦᱩᱞ ᱱᱤᱭᱩᱡᱽ ᱨᱮᱱ ᱨᱤᱯᱳᱨᱴᱟᱨ ᱠᱚ᱾ ᱟᱫᱚ ᱩᱱᱤ ᱦᱟᱸᱜ ᱩᱱᱠᱤᱱ ᱡᱟᱦᱟᱸᱭ ᱠᱮᱢᱮᱨᱟ ᱯᱟᱨᱥᱚᱱ ᱮ ᱛᱟᱦᱮᱸ ᱠᱟᱱ ᱟᱨ ᱥᱟᱶ ᱥᱟᱶᱛᱮ ᱡᱟᱦᱟᱸᱭ ᱦᱟᱸᱜ ᱨᱤᱯᱳᱨᱴᱟᱨ ᱮ ᱛᱟᱦᱮᱸ ᱠᱟᱱ ᱱᱤᱭᱩᱡᱽ ᱥᱚᱝᱜᱨᱚᱦᱚ ᱠᱚ, ᱩᱱᱠᱩ ᱫᱟᱞ ᱠᱟᱜ ᱠᱤᱱᱟ ᱠᱚ᱾ ᱠᱮᱢᱮᱨᱟᱢᱮᱱ ᱞᱟᱹᱭ ᱞᱮᱠᱟᱛᱮ ᱡᱮ ᱩᱱᱤ ᱫᱚ ᱮᱠᱫᱚᱢ ᱢᱟᱱᱮ ᱥᱤᱢ ᱥᱩᱠᱨᱤ ᱞᱮᱠᱟ ᱞᱟᱜᱟ ᱞᱟᱜᱟ ᱛᱮᱠᱚ ᱫᱟᱞᱮ ᱠᱟᱱᱟ᱾ ᱢᱮᱱᱠᱷᱟᱱ ᱦᱚᱸᱜᱼᱚ ᱱᱤᱭᱟᱹ ᱠᱚᱫᱚ ᱵᱟᱝ ᱴᱷᱤᱠᱚᱜ ᱠᱟᱱᱟ᱾ ᱪᱮᱫᱟᱜ ᱥᱮ ᱟᱵᱚ ᱵᱚᱱ ᱵᱟᱲᱟᱭᱟ ᱟᱵᱚᱣᱟᱜ ᱢᱮᱱ ᱥᱴᱨᱤᱢ ᱢᱤᱰᱤᱭᱟ ᱵᱟᱹᱱᱩᱜ ᱟᱠᱟᱫ ᱛᱟᱵᱚᱱᱟ ᱟᱵᱚ ᱥᱟᱱᱛᱟᱲ ᱠᱚᱣᱟᱜ᱾ ᱩᱱᱠᱩ ᱟᱫᱚᱢ ᱦᱚᱲ ᱠᱞᱮᱢᱟ ᱡᱮ ᱴᱨᱟᱭᱤᱵᱽ ᱴᱤᱵᱷᱤ ᱫᱚ ᱟᱵᱚ ᱥᱟᱱᱛᱟᱲ ᱠᱚᱣᱟᱜ ᱢᱮᱱ ᱥᱴᱨᱤᱢ ᱢᱤᱰᱤᱭᱟ ᱠᱟᱱᱟ᱾ ᱢᱮᱱᱠᱷᱟᱱ ᱚᱸᱰᱮ ᱧᱮᱞ ᱯᱮ ᱱᱤᱛᱚᱜ ᱟᱵᱚ ᱦᱚᱲ ᱠᱷᱚᱡ ᱡᱟᱹᱥᱛᱤ ᱫᱤᱠᱩ ᱨᱤᱯᱳᱨᱴᱤᱝ, ᱡᱟᱹᱥᱛᱤ ᱫᱤᱠᱩᱣᱟᱜ ᱡᱟᱹᱥᱛᱤ ᱱᱤᱭᱩᱡᱽ ᱦᱤᱡᱩᱜ ᱠᱟᱱᱟ, ᱥᱟᱶᱛᱮ ᱦᱚᱲᱟᱜ ᱫᱚ ᱦᱚᱲ ᱠᱷᱚᱵᱚᱨ ᱫᱚ ᱟᱹᱰᱤ ᱠᱚᱢ, ᱚᱱᱟ ᱥᱟᱱᱛᱟᱞᱤ ᱥᱯᱮᱥᱟᱞ ᱨᱮᱠᱚ ᱟᱹᱜᱩᱭᱮᱫᱟ᱾ ᱟᱨᱦᱚᱸ ᱦᱚᱲ ᱠᱚᱲᱟ ᱧᱮᱞ ᱯᱮ ᱡᱟᱦᱟᱸᱭ ᱠᱚᱠᱚ ᱠᱟᱹᱢᱤ ᱠᱟᱱ ᱛᱟᱦᱮᱱᱟ, ᱡᱮᱢᱚᱱ ᱞᱚᱫᱚᱢ ᱵᱟᱹᱵᱩ, ᱩᱱᱤ ᱦᱚᱸᱭ ᱠᱟᱹᱢᱤ ᱠᱟᱱ ᱛᱟᱦᱮᱱᱟ᱾ ᱛᱟᱨᱯᱚᱨ ᱢᱤᱫᱴᱮᱱ ᱩᱲᱤᱥᱥᱟ ᱨᱮᱱ ᱢᱤᱫᱴᱮᱱ ᱠᱚᱲᱟ, ᱪᱮᱫ ᱪᱮᱱᱮᱞ ᱨᱮ ᱵᱷᱤᱰᱤᱭᱳᱧ ᱮᱢ ᱠᱟᱛᱮ ᱩᱱᱤ ᱦᱚᱸᱠᱚ ᱩᱰᱩᱝ ᱠᱟᱫᱮᱭᱟ᱾ ᱚᱱᱠᱟ ᱩᱰᱩᱝ ᱩᱰᱩᱝ ᱛᱮᱠᱚ ᱩᱰᱩᱝ ᱪᱟᱵᱟ ᱟᱠᱟᱫ ᱠᱚᱣᱟ᱾ ᱥᱩᱛᱚᱨᱟᱝ ᱟᱵᱚ ᱢᱮᱱ ᱫᱟᱲᱮᱭᱟᱜᱼᱟ ᱡᱮ ᱟᱵᱚ ᱥᱟᱱᱛᱟᱲ ᱠᱚᱣᱟᱜ ᱫᱚ ᱱᱤᱛᱚᱜ ᱫᱚ ᱢᱮᱱ ᱥᱴᱨᱤᱢ ᱢᱤᱰᱤᱭᱟ ᱵᱟᱹᱱᱩᱜ ᱛᱟᱵᱚᱱᱟ᱾ ᱡᱮ ᱠᱚᱴᱟ ᱢᱤᱰᱤᱭᱟ ᱦᱮᱱᱟᱜ ᱛᱟᱵᱚᱱ ᱚᱱᱟ ᱫᱚ ᱠᱷᱟᱹᱞᱤ ᱦᱟᱸᱜ ᱱᱚᱜᱼᱚᱭ ᱦᱟᱸᱜ ᱵᱚᱱ ᱧᱮᱞ ᱧᱟᱢᱮᱫ ᱠᱟᱱ ᱥᱳᱥᱟᱞ ᱢᱤᱰᱤᱭᱟ ᱥᱮ ᱯᱷᱮᱥᱵᱩᱠ ᱵᱚᱱ ᱢᱮᱱ ᱥᱮ ᱤᱭᱩᱴᱤᱭᱩᱵ ᱵᱚᱱ ᱢᱮᱱᱟ, ᱱᱚᱜᱼᱚ ᱱᱤᱭᱟᱹ ᱠᱚ ᱜᱮ ᱛᱟᱵᱚᱱ ᱟᱵᱚᱣᱟᱜ ᱱᱤᱛᱚᱜ ᱫᱚ ᱢᱤᱰᱤᱭᱟ ᱞᱮᱠᱟᱛᱮ᱾ ᱟᱨ ᱱᱤᱭᱟᱹ ᱠᱚ ᱨᱮᱜᱮ ᱟᱵᱚ ᱥᱟᱱᱛᱟᱲ ᱦᱚᱲ ᱱᱤᱭᱟᱹ ᱨᱮᱠᱚ ᱦᱤᱡᱩᱜ ᱠᱟᱱ ᱛᱟᱵᱚᱱᱟ, ᱟᱵᱚ ᱵᱤᱵᱷᱤᱱᱱᱚ ᱡᱟᱭᱜᱟ ᱨᱮᱱᱟᱜ ᱛᱚᱛᱛᱷᱚ ᱠᱚ ᱥᱚᱝᱜᱨᱚᱦᱚᱭᱮᱫ ᱛᱟᱵᱚᱱᱟ, ᱟᱵᱚ ᱠᱚ ᱩᱫᱩᱜ ᱥᱚᱫᱚᱨ ᱟᱵᱚᱱ ᱠᱟᱱᱟ᱾ ᱦᱚᱸᱜᱼᱚ ᱱᱤᱭᱟᱹ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱪᱮᱫᱟᱜ ᱥᱮ ᱟᱵᱚ ᱢᱮᱱ ᱥᱴᱨᱤᱢ ᱢᱤᱰᱤᱭᱟ ᱠᱷᱚᱡ ᱵᱚᱱ ᱪᱷᱩᱰᱟᱹᱨ ᱠᱟᱱᱟ, ᱟᱵᱚᱣᱟᱜ ᱱᱤᱭᱩᱡᱽ ᱩᱱᱠᱩ ᱵᱟᱝ ᱠᱚ ᱯᱟᱥᱱᱟᱣᱟ᱾ ᱢᱮᱱᱠᱷᱟᱱ ᱱᱤᱛᱚᱜ ᱡᱮ ᱠᱚᱴᱟ ᱢᱤᱰᱤᱭᱟ ᱠᱚ ᱩᱰᱩᱝ ᱠᱟᱱ ᱛᱟᱵᱚᱱ, ᱥᱳᱥᱟᱞ ᱢᱤᱰᱤᱭᱟ ᱫᱤᱠ ᱫᱤᱭᱮ ᱟᱵᱚ ᱛᱚᱛᱛᱷᱚ ᱠᱚ ᱤᱭᱟᱹ ᱟᱵᱚᱱ ᱠᱟᱱ, ᱩᱫᱩᱜ ᱟᱵᱚᱱ ᱠᱟᱱ, ᱟᱵᱚ ᱥᱚᱢᱟᱡᱽ ᱨᱮᱱᱟᱜ ᱪᱤᱛᱟᱹᱨ ᱠᱚ ᱥᱟᱵ ᱨᱟᱠᱟᱵᱮᱫ, ᱩᱱᱠᱩ ᱜᱮ ᱟᱵᱟᱨ ᱱᱤᱭᱩᱡᱽ ᱥᱚᱝᱜᱨᱚᱦᱚ ᱡᱚᱠᱷᱚᱱ ᱠᱚ ᱪᱟᱞᱟᱜ ᱠᱟᱱᱟ, ᱛᱚᱠᱷᱚᱱ ᱵᱚᱱ ᱫᱟᱞᱮᱫ ᱠᱚᱣᱟ᱾ ᱱᱤᱭᱟᱹ ᱫᱚ ᱛᱤᱱᱟᱹᱜ ᱟᱸᱴ ᱪᱤᱠᱟᱹᱜ ᱠᱟᱱᱟ, ᱚᱱᱟ ᱠᱚᱢᱮᱱᱴ ᱵᱚᱠᱥ ᱨᱮ ᱟᱯᱮ ᱠᱚᱢᱮᱱᱴ ᱛᱟᱵᱚᱱ ᱯᱮ᱾ ᱢᱤᱰᱤᱭᱟ ᱫᱚ ᱮᱢᱚᱱ ᱢᱤᱫᱴᱮᱱ ᱡᱤᱱᱤᱥ ᱠᱟᱱᱟ, ᱡᱟᱦᱟᱸ ᱫᱚ ᱥᱚᱢᱟᱡᱽ ᱨᱮᱱᱟᱜ ᱪᱤᱛᱟᱹᱨ ᱮ ᱥᱟᱵ ᱨᱟᱠᱟᱵᱟ, ᱛᱟᱛᱮ ᱵᱩᱜᱤᱭᱟᱜ ᱦᱚᱸᱭ ᱥᱟᱵ ᱨᱟᱠᱟᱵᱟ᱾ ᱥᱟᱶᱛᱮ ᱡᱩᱫᱤ ᱢᱤᱰᱤᱭᱟ ᱨᱮ ᱡᱟᱦᱟᱸᱭ ᱦᱚᱭᱛᱳ ᱥᱚᱢᱟᱡᱽ ᱨᱮ ᱦᱚᱭᱛᱳ ᱡᱟᱦᱟᱸᱭ ᱠᱚ ᱤᱭᱟᱹᱭᱮᱫᱟ, ᱚᱛᱛᱟᱪᱟᱨ ᱫᱟ ᱥᱮ ᱠᱚ ᱚᱱᱱᱟᱭ ᱫᱟ ᱥᱮ ᱢᱟᱱᱮ ᱵᱤᱵᱷᱤᱱᱱᱚ ᱵᱷᱟᱵᱮ ᱠᱚ ᱱᱟᱦᱟᱪᱟᱨᱮᱫ ᱵᱚᱱᱟ, ᱚᱱᱟ ᱠᱚ ᱛᱚᱛᱛᱷᱚ ᱦᱚᱸ ᱩᱱᱠᱩ ᱠᱚ ᱥᱟᱵ ᱨᱟᱠᱟᱵᱟ᱾ ᱢᱮᱱᱠᱷᱟᱱ ᱟᱵᱚ ᱫᱚ ᱪᱮᱫ ᱠᱟ ᱵᱚᱱ ᱠᱷᱚᱡᱚᱜ ᱠᱟᱱᱟ ᱡᱮ ᱟᱵᱚᱨᱮᱱ ᱢᱤᱰᱤᱭᱟ ᱠᱟᱱᱟ ᱠᱚ, ᱟᱵᱚᱣᱟᱜ ᱠᱟᱛᱷᱟ ᱜᱮ ᱠᱷᱟᱹᱞᱤ ᱯᱨᱚᱢᱳᱴ ᱞᱮᱠᱟ ᱠᱷᱟᱹᱞᱤ ᱠᱚ ᱥᱟᱵ ᱨᱟᱠᱟᱵᱟ᱾ ᱚᱱᱠᱟ ᱞᱮᱠᱷᱟᱡ ᱫᱚ ᱩᱱᱤ ᱫᱚ ᱠᱤᱱᱛᱩ ᱢᱤᱰᱤᱭᱟ ᱫᱚ ᱵᱟᱭ ᱦᱩᱭᱩᱜᱼᱟ᱾ ᱡᱮᱢᱚᱱ ᱟᱭᱢᱟ ᱦᱚᱲ ᱜᱮᱵᱚᱱ ᱧᱮᱞ ᱠᱟᱜ ᱠᱚᱣᱟ, ᱱᱚᱜᱼᱚ ᱱᱤᱭᱟᱹ ᱠᱚ ᱚᱱᱟ ᱫᱟᱞ ᱫᱟᱯᱟᱞ ᱵᱚᱛᱚᱨ ᱛᱮ ᱡᱟᱦᱟᱸ ᱨᱮᱜᱮ ᱠᱚ ᱪᱟᱞᱟᱜ ᱛᱟᱵᱚᱱ, ᱢᱟᱱᱮ ᱵᱷᱟᱞᱤ ᱫᱤᱠ ᱜᱮ ᱠᱷᱟᱹᱞᱤ ᱠᱚ ᱥᱟᱵ ᱨᱟᱠᱟᱵᱟ᱾ ᱠᱤᱱᱛᱩ ᱦᱚᱸᱜᱼᱚ ᱱᱤᱭᱟᱹ ᱠᱤ ᱵᱷᱟᱞᱤ ᱫᱤᱠ ᱜᱮᱢ ᱥᱟᱵ ᱨᱟᱠᱟᱵ ᱞᱮᱠᱷᱟᱡ ᱠᱤ ᱟᱵᱚᱣᱟᱜ ᱥᱚᱢᱟᱡᱽ ᱞᱟᱦᱟ ᱥᱮᱡᱚᱜᱼᱟ? ᱥᱮ ᱢᱤᱰᱤᱭᱟᱣᱟᱜ ᱠᱟᱹᱢᱤ ᱦᱩᱭᱩᱜ ᱠᱟᱱᱟ ᱡᱮ ᱵᱤᱵᱷᱤᱱᱱᱚ ᱟᱵᱚᱣᱟᱜ ᱥᱚᱢᱟᱡᱽ ᱥᱚᱝᱜᱚᱴᱷᱚᱱ ᱨᱮᱱ ᱡᱮ ᱞᱟᱹᱣᱲᱤᱭᱟᱹ ᱠᱚ ᱦᱮᱱᱟᱜ ᱠᱚ, ᱩᱱᱠᱩ ᱚᱠᱟ ᱰᱟᱦᱟᱨ ᱛᱮᱠᱚ ᱤᱫᱤᱭᱮᱫ ᱵᱚᱱᱟ, ᱢᱚᱡᱽ ᱰᱟᱦᱟᱨ, ᱢᱚᱡᱽ ᱠᱚ ᱠᱟᱹᱢᱤᱭᱮᱫᱟ ᱥᱮ ᱵᱟᱝ ᱠᱚ ᱠᱟᱹᱢᱤᱭᱮᱫᱟ, ᱚᱱᱟ ᱡᱩᱫᱤ ᱩᱱᱠᱩ ᱵᱟᱠᱚ ᱛᱩᱞᱟᱹ ᱡᱚᱠᱷᱟᱭᱟ ᱥᱮ ᱵᱟᱠᱚ ᱵᱤᱪᱟᱹᱨ ᱵᱤᱥᱞᱮᱥᱚᱱᱟ ᱥᱮ ᱚᱱᱟ ᱥᱚᱢᱵᱚᱱᱫᱷᱮ ᱠᱩᱠᱞᱤ ᱵᱟᱝ ᱠᱚ ᱨᱟᱠᱟᱵᱟ, ᱛᱟᱦᱞᱮ ᱩᱱᱠᱩ ᱢᱤᱰᱤᱭᱟ ᱥᱮ ᱩᱱᱠᱩ ᱡᱟᱦᱟᱸᱭ ᱦᱟᱸᱜ ᱤᱭᱟᱹ ᱦᱮᱱᱟᱜ ᱠᱚᱣᱟ, ᱟᱵᱚ ᱥᱚᱢᱟᱡᱽ ᱞᱟᱹᱣᱲᱤᱭᱟᱹ ᱠᱚ ᱥᱮ ᱵᱤᱵᱷᱤᱱᱱᱚ ᱥᱚᱝᱜᱚᱴᱷᱚᱱ ᱨᱮᱱ ᱞᱟᱹᱣᱲᱤᱭᱟᱹ ᱠᱚ, ᱩᱱᱠᱩ ᱡᱩᱫᱤ ᱵᱟᱢ ᱵᱤᱥᱞᱮᱥᱚᱱ ᱠᱚᱣᱟ, ᱵᱤᱪᱟᱨ ᱵᱤᱥᱞᱮᱥᱚᱱ ᱛᱟᱠᱚᱣᱟ, ᱛᱟᱦᱚᱞᱮ ᱪᱤᱠᱟᱛᱮ ᱩᱱᱠᱩ ᱱᱟᱯᱟᱭ ᱰᱟᱦᱟᱨ ᱛᱮᱠᱚ ᱤᱫᱤ ᱵᱚᱱᱟ? ᱥᱮ ᱪᱤᱠᱟᱛᱮ ᱢᱚᱡᱽ ᱰᱟᱦᱟᱨ ᱥᱮᱫ ᱠᱚ ᱩᱱᱠᱩ ᱟᱠᱚᱣᱟᱜ ᱡᱟᱛᱮ ᱵᱟᱝᱠᱚ ᱵᱷᱩᱞ ᱚᱱᱟ ᱠᱚ ᱠᱟᱹᱢᱤᱭᱟ? ᱛᱚ ᱢᱤᱰᱤᱭᱟ ᱨᱮᱱᱟᱜ ᱠᱟᱹᱢᱤ ᱫᱚ ᱦᱚᱸᱜᱼᱚ ᱱᱤᱭᱟᱹ ᱠᱟᱱᱟ ᱡᱮ ᱠᱳᱱᱳ ᱥᱚᱢᱟᱡᱽ ᱥᱚᱝᱜᱚᱴᱷᱚᱱ ᱨᱮᱱ ᱱᱮᱛᱨᱤᱛᱵᱚ ᱠᱚ ᱟᱵᱚ ᱱᱟᱯᱟᱭ ᱰᱟᱦᱟᱨ ᱛᱮᱠᱚ ᱤᱫᱤ ᱵᱚᱱᱟ, ᱚᱱᱟ ᱞᱟᱹᱜᱤᱫ ᱩᱱᱠᱩ ᱴᱷᱮᱱ ᱵᱤᱵᱷᱤᱱᱱᱚ ᱨᱚᱠᱚᱢ ᱠᱩᱠᱞᱤ ᱫᱚᱦᱚ ᱥᱮ ᱨᱟᱠᱟᱵ, ᱟᱠᱚᱣᱟᱜ ᱯᱨᱚᱢᱳᱥᱚᱱ ᱞᱟᱹᱜᱤᱫ ᱠᱚ ᱦᱚᱦᱚᱣᱟᱫ ᱠᱤᱱᱟ, ᱠᱤᱱᱛᱩ ᱟᱠᱚ ᱦᱚᱭᱛᱳ ᱠᱚ ᱵᱩᱡᱽ ᱠᱮᱫᱟ ᱚᱸᱰᱮ ᱡᱮ ᱩᱱᱠᱤᱱ ᱟᱠᱚ ᱞᱮᱠᱟᱛᱮ ᱵᱟᱹᱠᱤᱱ ᱨᱚᱲ ᱮᱫᱟ, ᱟᱠᱚᱣᱟᱜ ᱞᱮᱠᱟ ᱩᱱᱠᱤᱱ ᱵᱟᱝᱠᱤᱱ ᱨᱤᱯᱳᱨᱴᱤᱝ ᱮᱫᱟ, ᱚᱱᱟ ᱠᱷᱟᱹᱛᱤᱨ ᱛᱮᱠᱚ ᱫᱟᱞ ᱠᱮᱫ ᱠᱤᱱᱟ ᱱᱤᱥᱪᱚᱭ᱾ ᱟᱫᱚ ᱵᱮᱯᱟᱨ ᱫᱚ ᱦᱩᱭᱩᱜ ᱠᱟᱱᱟ, ᱢᱤᱰᱤᱭᱟ ᱫᱚ ᱩᱱᱤ ᱫᱚᱭ ᱵᱟᱝ ᱠᱟᱱᱟ ᱡᱟᱦᱟᱸᱭ ᱫᱚ ᱠᱷᱟᱹᱞᱤ ᱢᱚᱡᱽ ᱫᱤᱠᱮ ᱠᱷᱟᱹᱞᱤ ᱥᱟᱵ ᱨᱟᱠᱟᱵᱟ, ᱩᱱᱤ ᱫᱚ ᱢᱤᱰᱤᱭᱟ ᱫᱚ ᱵᱟᱝ ᱠᱟᱱᱟ᱾ ᱡᱮᱢᱚᱱ ᱤᱧ ᱜᱮ ᱢᱤᱫᱴᱮᱱ ᱠᱚᱭᱮᱠ ᱫᱤᱱ ᱞᱟᱦᱟᱨᱮ ᱢᱤᱫᱴᱮᱱ ᱦᱟᱸᱜ ᱯᱮᱡᱽ ᱨᱮᱦᱚᱸᱧ ᱮᱢ ᱠᱟᱫᱟ, ᱯᱷᱮᱥᱵᱩᱠ ᱯᱮᱡᱽ ᱨᱮᱦᱚᱸ ᱟᱨ ᱪᱮᱱᱮᱞ ᱨᱮᱦᱚᱸ ᱦᱮᱱᱟᱜ ᱠᱟᱫᱟ ᱥᱟᱱᱛᱟᱞᱤ ᱛᱷᱚᱴ ᱨᱮ᱾ ᱧᱮᱞ ᱯᱮ ᱦᱟᱸᱜ, ᱥᱟᱱᱛᱟᱲ ᱠᱚᱣᱟᱜ ᱡᱟᱦᱮᱨ ᱛᱷᱟᱱ ᱠᱚ ᱢᱟᱱᱮ ᱠᱚ ᱡᱮᱥᱤᱯᱤ ᱛᱮᱠᱚ ᱞᱟ ᱜᱟᱰᱟ ᱟᱠᱟᱫᱟ᱾ ᱵᱟ ᱚᱸᱰᱮ ᱨᱤᱯᱳᱨᱴᱤᱝ ᱠᱟᱛᱮ ᱪᱟᱞᱟᱣ ᱠᱟᱛᱮ ᱤᱧ ᱱᱤᱛᱚᱜ ᱵᱤᱵᱷᱤᱱᱱᱚ ᱫᱤᱠ ᱠᱷᱚᱡ ᱢᱟᱱᱮ ᱠᱚᱢᱮᱱᱴ ᱠᱚ ᱦᱮᱡ ᱟᱹᱧ ᱠᱟᱱᱟ ᱡᱮ ᱟᱢ ᱱᱤᱭᱟᱹ ᱫᱚ ᱴᱷᱤᱠ ᱵᱟᱢ ᱠᱟᱹᱢᱤᱭᱮᱫᱟ, ᱢᱤᱫ ᱥᱨᱮᱱᱤ ᱨᱮᱱ ᱚᱨᱛᱷᱟᱛ ᱢᱤᱫ ᱛᱷᱚᱠ ᱨᱮᱱ ᱦᱚᱲ ᱵᱚᱞᱮᱧ ᱚᱯᱚᱢᱟᱱᱮᱫ ᱠᱚᱣᱟ, ᱵᱤᱵᱷᱤᱱᱱᱚ ᱵᱷᱟᱵᱮ ᱦᱩᱢᱠᱤ ᱦᱤᱡᱩᱜ ᱠᱟᱱᱟ ᱟᱨᱠᱤ᱾ ᱢᱮᱱᱠᱷᱟᱱ ᱩᱱᱠᱩ ᱪᱮᱫ ᱤᱧ ᱵᱷᱩᱞ ᱫᱟ ᱚᱱᱟ ᱫᱚ ᱠᱤᱱᱛᱩ ᱵᱟᱠᱚ ᱚᱞ ᱫᱟ᱾ ᱢᱮᱛᱟ ᱠᱚ ᱠᱟᱹᱱᱟᱹᱧ, ᱜᱚᱢᱠᱮ, ᱟᱪᱪᱷᱟ, ᱤᱧ ᱡᱩᱫᱤᱧ ᱵᱷᱩᱞᱮᱫ ᱠᱷᱟᱡ ᱡᱮ ᱨᱤᱯᱳᱨᱴᱤᱝ ᱱᱚᱰᱮ ᱡᱟᱦᱮᱨ ᱛᱷᱟᱱ ᱠᱚ ᱢᱟᱜ ᱨᱟᱹᱯᱩᱫ ᱠᱮᱫᱟ ᱥᱟᱱᱛᱟᱲ ᱠᱚᱣᱟᱜ, ᱱᱤᱭᱟᱹᱛᱮ ᱤᱧᱟᱹᱜ ᱤᱧ ᱩᱫᱩᱜ ᱤᱧ ᱢᱟ, ᱡᱮᱴᱟ ᱜᱷᱚᱴᱟᱣ ᱠᱟᱱ ᱚᱱᱟ ᱜᱤᱧ ᱩᱫᱩᱜ ᱥᱚᱫᱚᱨ ᱠᱮᱫ, ᱢᱮᱱᱠᱷᱟᱱ ᱱᱚᱰᱮ ᱫᱚ ᱤᱧᱟᱹᱜ ᱫᱚ ᱵᱷᱩᱞ ᱫᱚ ᱚᱠᱚᱭ ᱴᱷᱮᱡ? ᱠᱤᱱᱛᱩ ᱚᱱᱟ ᱫᱚ ᱦᱟᱸᱜ ᱵᱟᱝ ᱠᱚ ᱚᱞ ᱫᱟ, ᱩᱱᱠᱩ ᱫᱚ ᱵᱟᱠᱚ ᱥᱚᱫᱚᱨᱚᱜ ᱠᱟᱱᱟ ᱡᱮ ᱢᱤᱫᱴᱮᱱ ᱥᱟᱹᱨᱤ ᱠᱟᱛᱷᱟ ᱥᱟᱵ ᱨᱟᱠᱟᱵ ᱛᱮ ᱪᱮᱫ ᱤᱧ ᱵᱷᱩᱞ ᱫᱟ ᱢᱮᱱᱛᱮ, ᱚᱱᱟ ᱫᱚ ᱦᱟᱸᱜ ᱵᱟᱝ ᱠᱚ ᱞᱟᱹᱭ ᱫᱟᱲᱮᱭᱟᱜ ᱠᱟᱱᱟ ᱚᱠᱚᱭ ᱜᱮ᱾ ᱢᱮᱱᱠᱷᱟᱱ ᱠᱚ ᱢᱮᱱᱫᱟ ᱵᱷᱩᱞ ᱫᱟ, ᱟᱢ ᱢᱤᱫ ᱥᱨᱮᱱᱤ ᱨᱮᱱ ᱦᱚᱲᱮᱢ ᱚᱯᱚᱢᱟᱱᱮᱫ ᱠᱚᱣᱟ᱾ ᱢᱮᱱᱠᱷᱟᱱ ᱤᱧ ᱫᱚ ᱚᱸᱰᱮ ᱚᱱᱟ ᱡᱚᱠᱷᱚᱱ ᱡᱟᱦᱮᱨ ᱛᱷᱟᱱ ᱠᱚ ᱢᱟᱜ ᱨᱟᱹᱯᱩᱫ, ᱚᱸᱰᱮᱱᱟᱜ ᱢᱤᱰᱤᱭᱟ ᱨᱤᱯᱳᱨᱴᱤᱝ ᱤᱧ ᱪᱟᱞᱟᱣ ᱞᱮᱱᱟ, ᱛᱚᱠᱷᱚᱱ ᱠᱤᱱᱛᱩ ᱱᱤᱨᱫᱤᱥᱴᱚ ᱠᱚᱨᱮ ᱚᱠᱚᱭᱟᱜ ᱦᱚᱸ ᱧᱩᱛᱩᱢ ᱵᱟᱹᱧ ᱮᱢ ᱠᱟᱫᱟ ᱡᱮ ᱱᱩᱭᱮ ᱢᱟᱜ ᱠᱟᱫᱟ ᱥᱮ ᱱᱤᱭᱟᱹ ᱫᱷᱚᱨᱚᱢ ᱨᱮᱱ ᱠᱚ ᱢᱟᱜ ᱠᱟᱫᱟ ᱥᱮ ᱱᱩᱠᱩ, ᱚᱱᱠᱟ ᱱᱤᱨᱫᱤᱥᱴᱚ ᱠᱚᱨᱮ ᱵᱟᱹᱧ ᱤᱭᱟᱹ ᱠᱟᱫᱟ᱾ ᱡᱮᱴᱟ ᱚᱸᱰᱮᱱᱟᱜ ᱡᱟ ᱠᱚ ᱚᱸᱰᱮᱱᱟᱜ ᱛᱚᱛᱛᱷᱚ ᱠᱟᱱᱟ, ᱡᱮᱴᱟ ᱥᱚᱴᱷᱤᱠ ᱛᱚᱛᱛᱷᱚ, ᱚᱱᱟᱜᱤᱧ ᱥᱟᱵ ᱨᱟᱠᱟᱵ ᱞᱮᱫᱟ᱾ ᱡᱟᱦᱮᱨ ᱛᱷᱟᱱ ᱱᱤᱝᱠᱟ ᱱᱤᱝᱠᱟ ᱤᱭᱟᱹ ᱵᱷᱟᱵᱮ ᱥᱟᱵ ᱨᱟᱠᱟᱵ, ᱚᱱᱟ ᱦᱟᱸᱜ ᱧᱮᱞ ᱯᱮ, ᱯᱩᱨᱟᱹᱧ ᱠᱚᱵᱷᱟᱨ ᱠᱟᱫᱟ ᱪᱮᱫ ᱞᱮᱠᱟ ᱠᱟᱛᱮ ᱯᱮᱡᱽ ᱨᱮ ᱦᱮᱱᱟᱜ ᱠᱟᱫᱟ, ᱚᱱᱟ ᱡᱟᱦᱮᱨ ᱛᱷᱟᱱ ᱪᱮᱫ ᱠᱟᱛᱮ ᱠᱚ ᱢᱟᱜ ᱨᱟᱹᱯᱩᱫ ᱠᱟᱫᱟ᱾ ᱢᱮᱱᱠᱷᱟᱱ ᱚᱸᱰᱮ ᱮᱱ ᱨᱮᱦᱚᱸ ᱟᱞᱮ ᱠᱚ ᱡᱟᱦᱟᱸᱭ ᱠᱚ ᱦᱟᱸᱜ ᱛᱚᱛᱛᱷᱚ ᱞᱮ ᱥᱚᱝᱜᱨᱚᱦᱚᱭᱮᱫᱟ ᱥᱮ ᱟᱯᱮ ᱫᱤᱥᱚᱢ ᱦᱚᱲ ᱥᱟᱢᱟᱝ ᱨᱮᱞᱮ ᱥᱚᱫᱚᱨ ᱮᱫᱟ, ᱩᱱᱠᱩ ᱠᱤᱱᱛᱩ ᱟᱞᱮ ᱵᱤᱵᱷᱤᱱᱱᱚ ᱵᱷᱟᱵᱮ ᱞᱮ ᱮᱴᱟᱠᱚᱜ ᱠᱟᱱᱟ, ᱥᱮᱴᱟ ᱢᱟᱱᱚᱥᱤᱠ ᱵᱷᱟᱵᱮ ᱦᱳᱠ ᱟᱨ ᱢᱟᱱᱮ ᱪᱮᱫ ᱤᱧ ᱢᱮᱱᱟ, ᱵᱟᱞᱮ ᱯᱨᱚᱠᱟᱥ ᱫᱟᱲᱮᱭᱟᱜ ᱠᱟᱱᱟ᱾ ᱚᱱᱮ ᱚᱱᱠᱟ ᱜᱮ ᱦᱟᱸᱜ ᱩᱱᱠᱩ ᱦᱩᱞ ᱱᱤᱭᱩᱡᱽ ᱨᱮᱱ ᱡᱟᱦᱟᱸᱭᱟᱜ ᱨᱤᱯᱳᱨᱴᱟᱨ, ᱩᱱᱠᱤᱱ ᱦᱚᱸ ᱩᱱᱠᱩ ᱡᱟᱦᱟᱸ ᱡᱟᱛᱨᱟ ᱴᱤᱢ ᱠᱷᱚᱡ ᱩᱱᱠᱩ ᱦᱚᱸ ᱚᱱᱠᱟ ᱠᱤᱱ ᱤᱭᱟᱹ ᱠᱟᱱᱟ, ᱢᱟᱱᱮ ᱠᱤᱱ ᱱᱟᱦᱟᱪᱟᱨ ᱦᱚᱪᱚ ᱠᱟᱱᱟ ᱠᱚ, ᱫᱟᱞ ᱫᱟᱯᱟᱞ ᱫᱷᱟᱹᱵᱤᱡ ᱪᱟᱞᱟᱜ ᱠᱟᱱᱟ᱾ ᱦᱚᱸᱜᱼᱚ ᱱᱤᱭᱟᱹ ᱫᱚ ᱠᱤᱱᱛᱩ ᱵᱟᱝ ᱴᱷᱤᱠᱚᱜ ᱠᱟᱱᱟ᱾ ᱧᱮᱞ ᱯᱮ, ᱡᱩᱫᱤ ᱟᱵᱚ ᱦᱚᱸᱜᱼᱚ ᱱᱤᱭᱟᱹ ᱠᱚ ᱥᱳᱥᱟᱞ ᱢᱤᱰᱤᱭᱟ ᱨᱮ ᱱᱩᱠᱩ ᱡᱟᱦᱟᱸᱭ ᱠᱚ ᱠᱟᱹᱢᱤ ᱠᱟᱱ ᱛᱟᱵᱚᱱᱟ, ᱩᱱᱠᱩ ᱪᱮᱛᱟᱱ ᱨᱮ ᱱᱚᱝᱠᱟ ᱵᱚ ᱵᱮᱵᱟᱹᱲᱤᱡ ᱵᱚᱱ ᱠᱟᱹᱢᱤᱭᱟ ᱥᱮ ᱱᱩᱠᱩ ᱵᱚᱱ ᱫᱟᱵᱟᱣ ᱵᱚᱱ ᱪᱮᱥᱴᱟᱭᱟ, ᱛᱟᱦᱚᱞᱮ ᱠᱤᱱᱛᱩ ᱦᱟᱸᱜ ᱠᱟᱹᱦᱤ ᱱᱟ ᱠᱟᱹᱦᱤ ᱟᱵᱚ ᱥᱚᱢᱟᱡᱽ ᱜᱮ ᱥᱮ ᱟᱵᱚ ᱥᱟᱱᱛᱟᱲ ᱥᱚᱢᱟᱡᱽ ᱜᱮ ᱢᱚᱡᱽ ᱰᱟᱦᱟᱨ ᱥᱮᱫ ᱵᱟᱫ ᱫᱤᱭᱮ ᱦᱟᱸᱜ ᱮᱴᱟᱜ ᱰᱟᱦᱟᱨ ᱥᱮᱫ ᱵᱚᱱ ᱪᱟᱞᱟᱣ ᱦᱚᱪᱚᱭ ᱞᱮᱠᱟ ᱵᱩᱡᱷᱟᱹᱜᱼᱟ᱾ ᱪᱮᱫᱟᱜ ᱥᱮ ᱱᱩᱠᱩ ᱢᱤᱰᱤᱭᱟ ᱠᱚᱣᱟᱜ ᱜᱮ ᱫᱟᱭ ᱫᱟᱭᱤᱛᱛᱚ ᱠᱟᱱᱟ, ᱥᱮ ᱱᱩᱠᱩ ᱢᱟᱱᱮ ᱟᱵᱚ ᱥᱚᱝᱵᱤᱫᱷᱟᱱ ᱨᱮᱜᱮ ᱚᱞ ᱢᱮᱱᱟᱜ ᱠᱟᱫᱟ, ᱡᱟᱦᱟᱸᱭ ᱠᱚ ᱢᱤᱰᱤᱭᱟ ᱠᱟᱱᱟ ᱠᱚ ᱩᱱᱠᱩ ᱫᱚ ᱦᱟᱸᱜ ᱠᱤᱱᱛᱩ ᱪᱚᱛᱩᱨᱛᱷᱚ ᱥᱛᱚᱢᱵᱷᱚ ᱠᱟᱱᱟ ᱠᱚ᱾ ᱱᱩᱠᱩ ᱠᱤᱱᱛᱩ ᱥᱚᱢᱟᱡᱽ ᱥᱟᱶᱛᱟ ᱚᱠᱟ ᱥᱮᱫ ᱛᱮ ᱞᱟᱦᱟᱜ ᱠᱟᱱᱟ, ᱚᱠᱟ ᱥᱮᱫ ᱪᱟᱞᱟᱜᱼᱟ, ᱚᱠᱟ ᱥᱮᱫ ᱩᱱᱠᱩ ᱞᱟᱹᱣᱲᱤᱭᱟᱹ ᱠᱚ ᱤᱫᱤᱭᱮᱫ ᱛᱟᱵᱚᱱᱟ, ᱚᱱᱟ ᱫᱤᱥ ᱦᱩᱫᱤᱥ ᱮᱢᱟ ᱠᱚ ᱥᱮ ᱥᱟᱵ ᱟᱠᱚᱣᱟᱜ ᱵᱷᱩᱞ ᱵᱷᱟᱱᱛᱤ ᱥᱟᱵ ᱟᱠᱚ, ᱦᱚᱸᱜᱼᱚ ᱱᱤᱭᱟᱹ ᱠᱟᱱ ᱜᱮᱭᱟ ᱱᱩᱠᱩ ᱢᱤᱰᱤᱭᱟ ᱠᱚᱣᱟᱜ ᱯᱨᱚᱫᱷᱟᱱ ᱠᱚᱨᱛᱚᱵᱵᱚ᱾ ᱡᱮ ᱱᱩᱠᱩ ᱢᱚᱡᱽ ᱰᱟᱦᱟᱨ ᱛᱮᱠᱚ ᱤᱫᱤᱭᱮᱫ ᱵᱚᱱᱟ ᱥᱮ ᱵᱟᱹᱲᱤᱡ ᱰᱟᱦᱟᱨ ᱛᱮ, ᱚᱱᱟ ᱫᱤᱥᱚᱢ ᱦᱚᱲ ᱴᱷᱮᱡ ᱯᱳᱸᱪᱷᱟᱣ ᱥᱮ ᱫᱤᱥᱚᱢ ᱦᱚᱲ ᱴᱷᱮᱡ ᱥᱟᱵ ᱨᱟᱠᱟᱵ, ᱛᱟᱛᱮ ᱫᱤᱥᱚᱢ ᱦᱚᱲ ᱠᱚ ᱚᱸᱰᱮ ᱫᱚᱠᱚ ᱵᱤᱪᱟᱹᱨᱟ᱾ ᱢᱤᱰᱤᱭᱟ ᱫᱚ ᱠᱳᱱᱳ ᱵᱤᱪᱟᱨᱚᱠ ᱫᱚᱭ ᱵᱟᱝ ᱠᱟᱱᱟ ᱡᱮ ᱩᱱᱤ ᱫᱚ ᱵᱟᱹᱜᱤ ᱠᱟᱹᱢᱤ ᱫᱚ ᱥᱮ ᱵᱟᱹᱲᱤᱡ, ᱩᱱᱤ ᱫᱚ ᱠᱤᱱᱛᱩ ᱥᱟᱵ ᱨᱟᱠᱟᱵᱟ, ᱵᱷᱟᱞᱤ ᱢᱚᱱᱫᱚ ᱵᱟᱱᱟᱨᱮ ᱥᱟᱵ ᱨᱟᱠᱟᱵᱟ, ᱛᱚᱵᱮ ᱟᱹᱱᱤᱡ ᱩᱱᱤ ᱫᱚ ᱢᱤᱰᱤᱭᱟ᱾ ᱵᱤᱪᱟᱹᱨ ᱠᱚ ᱫᱤᱥᱚᱢ ᱨᱮᱱ ᱦᱚᱲ ᱡᱮ ᱱᱩᱠᱩ ᱵᱷᱟᱜᱤ ᱠᱚ ᱠᱟᱹᱢᱤᱭᱮᱫᱟ ᱥᱮ ᱵᱟᱹᱲᱤᱡ ᱠᱚ ᱠᱟᱹᱢᱤᱭᱮᱫᱟ᱾ ᱢᱮᱱᱠᱷᱟᱱ ᱦᱚᱸᱜᱼᱚ ᱱᱤᱭᱟᱹ ᱡᱟᱦᱟᱸᱧ ᱞᱟᱹᱭ, ᱦᱚᱸᱜᱼᱚ ᱱᱤᱭᱟᱹ ᱠᱚ ᱡᱤᱱᱤᱥ ᱠᱚ ᱥᱟᱵ ᱨᱟᱠᱟᱵᱮᱫ ᱛᱟᱵᱚᱱᱟ, ᱩᱱᱠᱩ ᱜᱮᱠᱚ ᱫᱟᱵᱚᱡᱮᱫ ᱠᱚᱣᱟ᱾ ᱟᱵᱟᱨ ᱤᱧ ᱵᱤᱵᱷᱤᱱᱱᱚ ᱡᱟᱭᱜᱟ ᱨᱮ ᱨᱤᱯᱳᱨᱴᱤᱝ ᱪᱟᱞᱟᱣ ᱠᱟᱛᱮ ᱢᱤᱫᱴᱮᱡ ᱡᱤᱱᱤᱥᱤᱧ ᱯᱷᱮᱥ ᱠᱟᱫᱟ ᱡᱮ ᱡᱟᱦᱟᱸᱭ ᱠᱚ, ᱤᱧ ᱫᱚ ᱡᱚᱛᱚ ᱥᱚᱝᱜᱚᱴᱷᱚᱱ ᱜᱮ ᱨᱤᱯᱳᱨᱴ ᱜᱤᱧ ᱦᱟᱛᱟᱣᱟ, ᱛᱚ ᱡᱚᱛᱚ ᱥᱚᱝᱜᱚᱴᱷᱚᱱ ᱴᱷᱮᱡ ᱜᱤᱧ ᱪᱟᱞᱟᱜᱼᱟ᱾ ᱟᱫᱚ ᱡᱟᱦᱟᱸᱭ ᱠᱚ ᱥᱚᱝᱜᱚᱴᱷᱚᱱ ᱴᱷᱮᱡ ᱦᱟᱸᱜ ᱤᱧ ᱪᱟᱞᱟᱜᱼᱟ, ᱩᱱᱠᱩ ᱠᱤᱱᱛᱩ ᱢᱟᱱᱮ ᱟᱠᱚ ᱞᱮᱠᱟᱛᱮ ᱯᱨᱚᱪᱟᱨ ᱛᱟᱠᱚ ᱢᱮ, ᱟᱠᱚᱣᱟᱜ ᱪᱮᱫ ᱞᱮᱠᱟ ᱠᱚ ᱢᱚᱱᱮ ᱦᱚᱪᱚᱭᱮᱫᱟ ᱚᱱᱮ ᱚᱱᱠᱟ ᱞᱮᱠᱟᱛᱮ, ᱢᱟᱱᱮ ᱚᱱᱟ ᱨᱮᱱᱟᱜ ᱮᱜᱮᱱᱥᱴ ᱨᱮ ᱢᱤᱫ ᱠᱟᱛᱷᱟ ᱦᱚᱸ ᱵᱟᱢ ᱨᱚᱲ ᱧᱟᱢᱟ᱾ ᱦᱚᱸᱜᱼᱚ ᱱᱤᱭᱟᱹ ᱫᱚ ᱠᱤᱱᱛᱩ ᱵᱟᱝ ᱴᱷᱤᱠᱚᱜ ᱠᱟᱱᱟ᱾ ᱢᱤᱰᱤᱭᱟ ᱡᱟᱦᱟᱸᱭ ᱠᱟᱱᱟᱭ ᱢᱤᱰᱤᱭᱟ ᱯᱟᱨᱥᱚᱱ, ᱩᱱᱤ ᱫᱚ ᱟᱡ ᱞᱮᱠᱟᱛᱮ ᱠᱚᱨᱟᱣ ᱦᱚᱪᱚᱭᱟᱭ ᱥᱮ ᱠᱟᱹᱢᱤ ᱦᱚᱪᱚᱭᱟᱭ ᱯᱮ᱾ ᱟᱯᱮᱭᱟᱜ ᱡᱮᱴᱟ ᱵᱷᱩᱞ ᱵᱷᱟᱱᱛᱤ ᱥᱮ ᱚᱠᱟ ᱠᱚ ᱵᱷᱟᱜᱤ ᱠᱟᱱ ᱚᱱᱟ ᱢᱟ ᱵᱷᱟᱞᱤ ᱜᱮ, ᱚᱱᱟ ᱢᱟᱭ ᱞᱟᱹᱭᱮᱫ ᱛᱟᱯᱮ ᱜᱮ ᱥᱮ ᱯᱨᱚᱪᱟᱨᱮᱫ ᱛᱟᱯᱮ ᱜᱮ, ᱚᱱᱟ ᱢᱟ ᱴᱷᱤᱠ ᱜᱮ᱾ ᱢᱮᱱᱠᱷᱟᱱ ᱡᱟᱦᱟᱸ ᱠᱚ ᱵᱟᱹᱲᱤᱡ ᱚᱱᱟ ᱫᱤᱠ ᱦᱚᱸ ᱡᱩᱫᱤ ᱟᱯᱮ ᱛᱮ ᱢᱟᱱᱮ ᱟᱹᱨᱥᱤ ᱡᱩᱫᱤ ᱵᱟᱭ ᱩᱫᱩᱜ ᱟᱯᱮᱭᱟ, ᱛᱟᱦᱚᱞᱮ ᱩᱱᱤ ᱫᱚ ᱢᱤᱰᱤᱭᱟ ᱫᱚ ᱪᱤᱠᱟᱛᱮᱭ ᱦᱩᱭᱱᱟ? ᱟᱢ ᱵᱷᱩᱞᱮᱢ ᱠᱟᱹᱢᱤᱭᱮᱫᱟ ᱥᱮ ᱵᱟᱢ ᱠᱟᱹᱢᱤᱭᱮᱫᱟ, ᱚᱱᱟ ᱫᱚ ᱧᱮᱞ ᱢᱮ, ᱡᱮ ᱪᱤᱱᱛᱟᱹᱜ ᱯᱮ ᱛᱷᱚᱲᱟ ᱜᱟᱱ, ᱱᱤᱭᱟᱹ ᱫᱚ ᱴᱷᱤᱠᱚᱜ ᱠᱟᱱ ᱛᱟᱞᱮᱭᱟ ᱥᱮ ᱵᱟᱝ ᱴᱷᱤᱠᱚᱜ ᱠᱟᱱ ᱛᱟᱞᱮᱭᱟ᱾ ᱵᱤᱵᱷᱤᱱᱱᱚ ᱱᱮᱛᱨᱤᱛᱛᱚ ᱦᱮᱱᱟᱜ ᱯᱮ ᱛᱟᱵᱚᱱᱟ, ᱩᱱᱠᱩ ᱠᱚ ᱱᱚᱜᱼᱚᱭ ᱮᱴᱟᱜ ᱡᱤᱱᱤᱥ ᱫᱚ ᱟᱞᱚᱯᱮ ᱠᱚᱨᱟᱣᱟ ᱡᱮ ᱱᱩᱠᱩ ᱥᱳᱥᱟᱞ ᱡᱟᱦᱟᱸᱭ ᱠᱚ ᱦᱟᱸᱜ ᱢᱤᱰᱤᱭᱟ ᱦᱮᱱᱟᱜ ᱠᱚᱣᱟ, ᱩᱱᱠᱩᱣᱟᱜ ᱠᱚᱱᱴᱷᱚ ᱨᱳᱫᱷ, ᱩᱱᱠᱩᱣᱟᱜ ᱡᱩᱫᱤ ᱢᱚᱪᱟ ᱜᱮᱯᱮ ᱮᱥᱮᱫ ᱛᱟᱠᱚᱣᱟ, ᱵᱟᱯᱮ ᱨᱚᱲ ᱦᱚᱪᱚ ᱠᱚᱣᱟ, ᱛᱟᱦᱚᱞᱮ ᱫᱚ ᱦᱟᱸᱜ ᱠᱤᱱᱛᱩ ᱱᱟᱯᱟᱭ ᱰᱟᱦᱟᱨ ᱛᱮᱫᱚ ᱥᱚᱢᱟᱡᱽ ᱫᱚ ᱵᱟᱝ ᱞᱟᱦᱟᱜ ᱛᱟᱵᱚᱱᱟ᱾ ᱢᱚᱡᱽ ᱠᱟᱹᱢᱤ ᱞᱟᱹᱜᱤᱫ ᱜᱮ ᱥᱚᱢᱟᱡᱽ ᱥᱚᱝᱜᱚᱴᱷᱚᱱ ᱯᱮ ᱵᱮᱱᱟᱣ ᱠᱟᱫᱟ, ᱱᱟᱯᱟᱭ ᱠᱟᱹᱢᱤ ᱞᱟᱹᱜᱤᱫ ᱜᱮ, ᱥᱚᱢᱟᱡᱽ ᱨᱮᱱ ᱦᱚᱲᱟᱜ ᱵᱷᱟᱹᱞᱟᱹᱭ ᱞᱟᱹᱜᱤᱫ ᱜᱮ ᱡᱮᱢᱚᱱ ᱥᱚᱢᱟᱡᱽ ᱥᱚᱝᱜᱚᱴᱷᱚᱱ ᱯᱮ ᱵᱮᱱᱟᱣ ᱠᱟᱫᱟ ᱥᱮ ᱵᱤᱵᱷᱤᱱᱱᱚ, ᱢᱮᱱᱠᱷᱟᱱ ᱚᱱᱟ ᱥᱟᱵ ᱨᱟᱠᱟᱵ ᱨᱮᱱᱟᱜ ᱫᱟᱭᱤᱛᱛᱚ ᱡᱮᱢᱚᱱ ᱱᱩᱠᱩ ᱢᱤᱰᱤᱭᱟ ᱠᱚᱣᱟᱜ ᱦᱮᱱᱟᱜ ᱠᱟᱫᱟ, ᱛᱮᱢᱚᱱᱤ ᱟᱵᱟᱨ ᱵᱟᱹᱲᱤᱡ ᱟᱜ ᱡᱩᱫᱤ ᱯᱮ ᱠᱟᱹᱢᱤ ᱠᱷᱟᱡ, ᱚᱱᱟ ᱩᱫᱩᱜ ᱥᱚᱫᱚᱨ ᱦᱚᱸ, ᱢᱟᱱᱮ ᱪᱳᱠᱷᱮ ᱟঙ্ᱜᱩᱞ ᱫᱤᱭᱮ ᱫᱮᱠᱷᱮ ᱫᱮᱣᱟ ᱠᱤᱱᱛᱩ ᱢᱤᱰᱤᱭᱟᱣᱟᱜ ᱠᱟᱹᱢᱤ ᱠᱟᱱᱟ᱾ ᱟᱨ ᱦᱚᱸᱜᱼᱚᱭ ᱡᱮ ᱟᱵᱚᱨᱮᱱ ᱥᱟᱱᱛᱟᱲ ᱠᱚᱲᱟ ᱟᱭᱢᱟ ᱦᱚᱲ ᱜᱮ ᱱᱚᱜᱼᱚᱭ ᱱᱤᱭᱩᱡᱽ ᱤᱭᱟᱹ ᱵᱚᱱ ᱠᱚᱵᱷᱟᱨ ᱵᱚᱱ ᱫᱟ, ᱢᱤᱰᱤᱭᱟ ᱞᱮᱠᱟ ᱵᱚᱱ ᱠᱟᱹᱢᱤᱭᱮᱫᱟ, ᱱᱤᱭᱟᱹ ᱫᱚ ᱠᱤᱱᱛᱩ ᱟᱵᱚ ᱥᱟᱱᱛᱟᱲᱟᱜ ᱜᱮ ᱵᱷᱟᱹᱞᱟᱹᱭ ᱥᱮ ᱥᱟᱱᱛᱟᱲ ᱥᱚᱢᱟᱡᱽ ᱨᱮᱱᱟᱜ ᱜᱮ ᱵᱷᱟᱹᱞᱟᱹᱭ ᱥᱮ ᱟᱹᱫᱤᱵᱟᱹᱥᱤ ᱠᱚᱣᱟᱜ ᱜᱮ ᱵᱷᱟᱹᱞᱟᱹᱭ᱾ ᱪᱮᱫᱟᱜ ᱥᱮ ᱟᱵᱚᱣᱟᱜ ᱫᱚ ᱢᱮᱱ ᱥᱴᱨᱤᱢ ᱢᱤᱰᱤᱭᱟ ᱫᱚ ᱟᱵᱚᱣᱟᱜ ᱫᱩᱠ ᱦᱟᱥᱟ, ᱢᱟᱱᱮ ᱦᱟᱥᱟ ᱵᱷᱟᱥᱟ ᱨᱮᱱᱟᱜ ᱚᱱᱮᱠ ᱛᱚᱛᱛᱷᱚ ᱥᱮ ᱟᱵᱚᱣᱟᱜ ᱡᱟᱞᱟ ᱡᱚᱱᱛᱨᱚᱱᱟ ᱨᱮᱱᱟᱜ ᱠᱟᱛᱷᱟ ᱫᱚ ᱚᱠᱚᱭ ᱜᱮ ᱵᱟᱝ ᱠᱚ ᱤᱭᱟᱹᱭ ᱛᱟᱵᱚᱱᱟ, ᱵᱟᱝ ᱠᱚ ᱨᱟᱠᱟᱵ ᱛᱟᱵᱚᱱᱟ ᱫᱤᱥᱚᱢ ᱦᱚᱲ ᱛᱟᱞᱟᱨᱮ, ᱥᱮ ᱵᱟᱝ ᱠᱚ ᱪᱷᱟᱹᱴᱭᱟᱹᱨ ᱛᱟᱵᱚᱱᱟ᱾ ᱟᱠᱚᱣᱟᱜ ᱢᱮᱱ ᱥᱴᱨᱤᱢ ᱢᱤᱰᱤᱭᱟ ᱨᱮ ᱵᱟᱝ ᱠᱚ ᱞᱟᱹᱭ ᱛᱟᱵᱚᱱᱟ᱾ ᱵᱤᱵᱷᱤᱱᱱᱚ ᱵᱷᱟᱵᱮ ᱯᱮ ᱧᱮᱞ ᱠᱚᱣᱟ ᱟᱵᱚ ᱥᱳᱥᱟᱞ ᱢᱤᱰᱤᱭᱟ ᱨᱮ ᱥᱮ ᱚᱱᱠᱟ ᱢᱮᱱ ᱥᱴᱨᱤᱢ ᱢᱤᱰᱤᱭᱟ ᱨᱮᱦᱚᱸ ᱟᱵᱚ ᱠᱚ ᱨᱚᱲ ᱥᱟᱹᱱᱤᱡ ᱵᱚᱱᱟ᱾ ᱮᱢᱚᱱᱠᱤ ᱟᱵᱚᱨᱮᱱ ᱫᱨᱚᱯᱚᱫᱤ ᱢᱩᱨᱢᱩ ᱦᱮᱱᱟᱭ ᱠᱟᱫᱮ ᱨᱟᱥᱴᱨᱚᱯᱚᱛᱤ, ᱩᱱᱤ ᱥᱩᱫᱷᱟᱹ ᱠᱚ ᱨᱚᱲ ᱥᱟᱹᱱᱤᱡ ᱤᱫᱤ ᱛᱟᱵᱚᱱᱟ ᱡᱮ ᱩᱱᱤᱭᱟᱜ ᱪᱮᱦᱨᱟ, ᱩᱱᱤ ᱦᱮᱸᱫᱮ ᱜᱮᱭᱟᱭ, ᱡᱮ ᱠᱟᱹᱦᱩ ᱞᱮᱠᱟᱭ ᱧᱮᱞᱚᱜᱼᱟ, ᱱᱚᱜᱼᱚ ᱱᱤᱭᱟᱹ ᱠᱚ ᱰᱟᱭᱨᱮᱠᱴ ᱠᱚ ᱨᱚᱲ ᱥᱟᱹᱱᱤᱡ ᱤᱫᱤᱭᱟ, ᱚᱱᱟ ᱦᱚᱸ ᱢᱮᱱ ᱥᱴᱨᱤᱢ ᱢᱤᱰᱤᱭᱟ ᱨᱮᱠᱚ ᱩᱫᱩᱜ ᱥᱚᱫᱚᱨ ᱫᱟ᱾ ᱛᱟᱦᱞᱮ ᱩᱱᱠᱩ ᱟᱵᱚ ᱥᱟᱱᱛᱟᱲ, ᱟᱵᱚ ᱟᱹᱫᱤᱵᱟᱹᱥᱤ ᱠᱚᱣᱟᱜ ᱵᱷᱟᱹᱞᱟᱹᱭ ᱞᱟᱹᱜᱤᱫ ᱠᱚ ᱠᱟᱹᱢᱤ ᱛᱟᱵᱚᱱᱟ, ᱚᱱᱮ ᱢᱤᱫ ᱫᱷᱟᱣ ᱪᱤᱱᱛᱟᱹᱜ ᱛᱟᱵᱚᱱ ᱯᱮ᱾ ᱥᱩᱛᱚᱨᱟᱝ ᱱᱚᱜᱼᱚᱭ ᱱᱤᱭᱟᱹ ᱠᱚ ᱡᱟᱦᱟᱸᱭ ᱠᱚ ᱢᱤᱰᱤᱭᱟ ᱠᱚ ᱠᱟᱹᱢᱤᱭᱮᱫ ᱠᱟᱱ ᱛᱟᱵᱚᱱᱟ, ᱟᱵᱚ ᱥᱟᱱᱛᱟᱲ ᱨᱮᱱ ᱠᱚᱲᱟ ᱠᱚ ᱥᱮ ᱟᱹᱫᱤᱵᱟᱹᱥᱤ ᱠᱚᱲᱟ ᱠᱚ, ᱩᱱᱠᱩ ᱛᱷᱚᱲᱟ ᱥᱟᱯᱳᱨᱴ ᱟᱠᱚ ᱛᱟᱵᱚᱱ ᱯᱮ᱾ ᱠᱟᱨᱚᱱ ᱩᱱᱠᱩ ᱫᱚ ᱛᱤᱱᱟᱹᱜ ᱟᱸᱴ ᱠᱚ ᱧᱟᱢᱟ ᱱᱤᱭᱟᱹ ᱥᱳᱥᱟᱞ ᱢᱤᱰᱤᱭᱟ ᱨᱮ ᱵᱷᱤᱰᱤᱭᱳ ᱯᱳᱥᱴ ᱠᱟᱛᱮ ᱥᱮ ᱱᱤᱭᱩᱡᱽ ᱯᱟᱵᱽᱞᱤᱥ ᱠᱟᱛᱮ ᱛᱤᱱᱟᱹᱜ ᱯᱚᱭᱥᱟ ᱠᱚ ᱧᱟᱢᱟ, ᱚᱱᱟ ᱛᱮᱫᱚ ᱥᱚᱝᱥᱟᱨ ᱫᱚ ᱵᱟᱝ ᱪᱟᱞᱟᱜ ᱠᱟᱱ ᱛᱟᱠᱚᱣᱟ᱾ ᱢᱮᱱᱠᱷᱟᱱ ᱩᱱᱠᱩᱣᱟᱜ ᱢᱤᱫᱴᱮᱱ ᱫᱟᱭᱟ ᱫᱩᱞᱟᱹᱲ ᱦᱮᱱᱟᱜ ᱟᱠᱟᱫᱟ ᱥᱚᱢᱟᱡᱽ ᱪᱮᱛᱟᱱ ᱨᱮ, ᱩᱱᱠᱩ ᱮᱢ ᱥᱟᱱᱟ ᱠᱚᱣᱟ ᱠᱤᱪᱷᱩ, ᱥᱚᱢᱟᱡᱽ ᱞᱟᱹᱜᱤᱫ ᱛᱮ ᱠᱤᱪᱷᱩᱧ ᱠᱟᱹᱢᱤ ᱦᱚᱴᱚ ᱠᱟᱜᱼᱟ, ᱥᱮ ᱥᱚᱢᱟᱡᱽ ᱨᱮᱱᱟᱜ ᱵᱷᱟᱹᱞᱟᱹᱭ ᱞᱟᱹᱜᱤᱫ ᱠᱤᱪᱷᱩᱧ ᱠᱟᱹᱢᱤᱭᱟ, ᱚᱱᱟ ᱞᱟᱹᱜᱤᱫ ᱛᱮ ᱩᱱᱠᱩ ᱠᱚ ᱪᱷᱩᱴᱟᱹᱣ ᱟᱠᱟᱱ ᱛᱟᱵᱚᱱᱟ, ᱩᱱᱠᱩ ᱥᱟᱯᱳᱨᱴ ᱟᱠᱚ ᱯᱮ᱾ ᱩᱱᱠᱩ ᱥᱟᱯᱳᱨᱴ ᱵᱟᱝ ᱠᱟᱛᱮ ᱩᱱᱠᱩ ᱯᱮ ᱫᱟᱞ ᱠᱚᱣᱟ ᱯᱮ, ᱛᱚᱞ ᱠᱚᱣᱟ ᱯᱮ, ᱛᱟᱦᱞᱮ ᱫᱚ ᱚᱱᱠᱟ ᱛᱮᱫᱚ ᱟᱨ ᱚᱠᱚᱭ ᱢᱤᱰᱤᱭᱟ ᱞᱟᱹᱜᱤᱫ ᱫᱚᱭ ᱠᱟᱹᱢᱤᱭᱟ? ᱱᱤᱭᱟᱹ ᱢᱤᱰᱤᱭᱟ ᱨᱮᱫᱚ ᱟᱨ ᱡᱟᱦᱟᱸᱭ ᱠᱚ ᱠᱟᱹᱢᱤ ᱞᱟᱹᱜᱤᱫᱚᱜ ᱛᱟᱵᱚᱱᱟ, ᱵᱟᱝ ᱠᱚ ᱠᱟᱹᱢᱤ ᱧᱟᱢᱟ᱾ ᱟᱨ ᱚᱵᱚᱥᱥᱳᱭ ᱠᱚᱢᱮᱱᱴ ᱵᱚᱠᱥ ᱦᱮᱱᱟᱜ ᱠᱟᱫᱟ, ᱱᱤᱭᱟᱹ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ, ᱤᱧ ᱠᱚᱢᱮᱱᱴ ᱤᱧ ᱯᱟᱲᱦᱟᱣ ᱛᱟᱵᱚᱱᱟ᱾ ᱡᱩᱫᱤ ᱡᱟᱦᱟᱸᱭ ᱯᱮ ᱠᱚᱢᱮᱱᱴᱟ ᱱᱤᱭᱟᱹ ᱨᱮᱱᱟᱜ ᱟᱯᱮᱭᱟᱜ ᱨᱟᱭ ᱪᱮᱫ, ᱟᱯᱮᱭᱟᱜ ᱢᱚᱛᱟᱢᱚᱛ ᱪᱮᱫ? ᱟᱨ ᱢᱤᱫᱴᱮᱡ ᱠᱟᱛᱷᱟ, ᱟᱭᱢᱟ ᱦᱚᱲ ᱜᱮᱠᱚ ᱠᱚᱢᱮᱱᱴ ᱤᱧ ᱠᱟᱱ ᱛᱟᱦᱮᱱᱟ ᱡᱮ ᱟᱢ ᱫᱚᱢ ᱪᱤᱞᱤ ᱠᱟᱱᱟ, ᱢᱤᱰᱤᱭᱟ ᱠᱟᱱᱟᱢ ᱥᱮᱢ ᱵᱞᱚᱜᱟᱨ ᱠᱟᱱᱟᱢ ᱥᱮᱢ ᱤᱭᱩᱴᱩᱵᱟᱨ, ᱪᱤᱞᱤ ᱠᱟᱱᱟᱢ? ᱱᱤᱭᱟᱹ ᱥᱟᱱᱛᱟᱞᱤ ᱛᱷᱚᱴ ᱫᱚ ᱠᱳᱱᱳ ᱱᱤᱭᱩᱡᱽ ᱪᱮᱱᱮᱞ ᱫᱚ ᱵᱟᱝ ᱠᱟᱱᱟ᱾ ᱱᱤᱭᱟᱹ ᱥᱟᱱᱛᱟᱞᱤ ᱛᱷᱚᱴ ᱫᱚ ᱦᱩᱭᱩᱜ ᱠᱟᱱᱟ ᱢᱤᱫᱴᱮᱱ ᱛᱷᱚᱴ, ᱡᱟᱦᱟᱸ ᱫᱚ ᱥᱟᱱᱛᱟᱲ ᱠᱚᱣᱟᱜ ᱛᱷᱚᱴ ᱮ ᱥᱟᱵ ᱨᱟᱠᱟᱵᱟ᱾ ᱛᱷᱚᱴ ᱢᱤᱱᱥ ᱫᱚ ᱪᱮᱫ? ᱛᱷᱚᱴ ᱨᱮᱱᱟᱜ ᱢᱟᱱᱮ ᱫᱚ ᱪᱮᱫ? ᱛᱷᱚᱴ ᱫᱚ ᱦᱩᱭᱩᱜ ᱠᱟᱱᱟ ᱟᱭᱟᱜ ᱪᱤᱱᱛᱟᱹ ᱵᱷᱟᱵᱽᱱᱟ, ᱫᱩᱠᱠᱷᱚ, ᱡᱟᱞᱟ, ᱡᱚᱱᱛᱨᱚᱱᱟ ᱟᱨᱠᱤ᱾ ᱢᱤᱫ ᱠᱟᱛᱷᱟ ᱛᱮ ᱱᱤᱭᱩᱡᱽ ᱫᱚ ᱪᱮᱫ ᱞᱮᱠᱟ, ᱡᱮ ᱪᱟᱞᱟᱣᱱᱟ ᱡᱟᱦᱟᱸ ᱴᱷᱮᱡ ᱦᱚᱭᱛᱳ ᱱᱤᱭᱩᱡᱽ ᱮ ᱠᱚᱵᱷᱟᱨ ᱠᱮᱫᱟ, ᱮᱠᱫᱚᱢ ᱢᱚᱴᱟ ᱢᱚᱴᱟ ᱛᱚᱨ ᱯᱮ ᱪᱮᱫ ᱪᱮᱠᱟ ᱠᱟᱱᱟ ᱚᱱᱟ ᱜᱮ ᱠᱷᱟᱹᱞᱤ ᱞᱟᱹᱭ ᱠᱮᱫᱟ, ᱠᱤᱱᱛᱩ ᱥᱟᱱᱛᱟᱞᱤ ᱛᱷᱚᱴ ᱫᱚ ᱚᱱᱟ ᱫᱚ ᱵᱟᱭ ᱠᱚᱵᱷᱟᱨᱟ᱾ ᱮᱠᱫᱚᱢ ᱚᱱᱟ ᱨᱮᱱᱟᱜ ᱵᱷᱤᱛᱨᱤ ᱨᱮᱱᱟᱜ ᱵᱷᱤᱛᱤᱨ ᱵᱟᱦᱮᱨ ᱪᱮᱛᱟᱱ ᱞᱟᱛᱟᱨ ᱡᱚᱛᱚ ᱚᱱᱟ ᱨᱮᱱᱟᱜ ᱛᱚᱛᱛᱷᱚᱭ ᱥᱟᱵ ᱨᱟᱠᱟᱵᱟ, ᱡᱚᱛᱚ ᱠᱟᱛᱷᱟᱭ ᱞᱟᱹᱭᱟ, ᱚᱱᱟ ᱜᱮ ᱛᱷᱚᱴ᱾ ᱤᱧᱟᱹᱜ ᱢᱚᱛᱚ ᱛᱷᱚᱴ ᱫᱚ ᱵᱟᱝ, ᱟᱢᱟᱜ ᱦᱚᱸ, ᱡᱟᱦᱟᱸᱭ ᱥᱟᱱᱛᱟᱲ ᱟᱹᱫᱤᱵᱟᱹᱥᱤ ᱠᱚ ᱱᱟᱦᱟᱪᱟᱨ ᱦᱚᱪᱚᱜ ᱠᱟᱱᱟ ᱩᱱᱠᱩ ᱠᱚᱣᱟᱜ ᱦᱚᱸ ᱡᱚᱛᱚ ᱠᱟᱛᱷᱟ, ᱢᱟᱱᱮ ᱪᱮᱛᱟᱱ ᱞᱟᱛᱟᱨ ᱵᱷᱤᱛᱤᱨ ᱵᱟᱦᱮᱨ ᱡᱚᱛᱚ ᱠᱟᱛᱷᱟ ᱮᱠᱫᱚᱢ ᱯᱩᱨᱟᱹ ᱰᱤᱴᱮᱞᱥ ᱮ ᱥᱟᱵ ᱨᱟᱠᱟᱵᱟ, ᱚᱱᱟ ᱠᱟᱱ ᱜᱮᱭᱟ ᱦᱩᱭᱩᱜ ᱠᱟᱱᱟ ᱛᱷᱚᱴ᱾ ᱵᱤᱞᱤᱯ ᱥᱟᱶᱛᱮ ᱮᱠᱥᱯᱤᱨᱤᱭᱮᱱᱥ, ᱚᱱᱟ ᱠᱟᱱ ᱜᱮᱭᱟ ᱛᱷᱚᱴ᱾ ᱥᱮ ᱟᱢᱟᱜ ᱯᱟᱹᱛᱭᱟᱹᱣ, ᱟᱢᱟᱜ ᱩᱭᱦᱟᱹᱨ, ᱟᱢᱟᱜ ᱪᱤᱱᱛᱟᱹ ᱵᱷᱟᱵᱽᱱᱟ, ᱚᱱᱟ ᱠᱟᱱ ᱜᱮᱭᱟ ᱛᱷᱚᱴ᱾ ᱪᱮᱫ ᱠᱚᱢ ᱠᱚᱵᱷᱟᱨᱟ? ᱤᱧ ᱫᱚ ᱛᱷᱚᱴ ᱤᱧ ᱠᱚᱵᱷᱟᱨᱟ, ᱡᱟᱦᱟᱸ ᱫᱚ ᱥᱟᱱᱛᱟᱲ ᱠᱚᱣᱟᱜ ᱦᱩᱭᱩᱜᱼᱟ᱾ ᱚᱱᱟ ᱤᱭᱟᱹ ᱛᱮᱜᱮ ᱧᱩᱛᱩᱢ ᱦᱚᱸ ᱥᱟᱱᱛᱟᱞᱤ ᱛᱷᱚᱴ᱾ ᱢᱟ ᱛᱚᱵᱮ ᱮᱱᱠᱷᱟᱱ ᱢᱚᱡᱽ ᱜᱮ ᱛᱟᱦᱮᱱ ᱛᱟᱵᱚᱱ ᱯᱮ, ᱱᱟᱯᱟᱭ ᱜᱮ ᱛᱟᱦᱮᱱ ᱛᱟᱵᱚᱱ ᱯᱮ᱾ ᱱᱚᱰᱮ ᱞᱟᱭᱤᱵᱷ ᱫᱚ ᱱᱚᱰᱮ ᱜᱮᱧ ᱢᱩᱪᱟᱹᱫ ᱠᱮᱫ ᱛᱟᱵᱚᱱᱟ᱾ ᱢᱟ ᱮᱱᱠᱷᱟᱱ ᱡᱚᱦᱟᱨ᱾